ᱢᱤᱫ ᱚᱠᱛᱚ ᱢᱤᱫᱴᱟᱝ ᱪᱮᱬᱮ ᱰᱟᱦᱟᱨ ᱫᱷᱟᱨᱮ ᱨᱮ ᱢᱮᱱᱟᱜ ᱠᱟᱫᱟᱢ ᱫᱟᱨᱮ ᱨᱮᱱᱟᱜ ᱰᱟᱹᱨ ᱨᱮ ᱟᱵ ᱠᱟᱛᱮ ᱥᱮᱨᱮᱧ ᱡᱚᱝ ᱠᱟᱱ ᱛᱟᱦᱮᱸᱫ᱾ ᱩᱱ ᱚᱠᱛᱚ ᱢᱤᱫ ᱪᱟᱹᱥᱤ ᱚᱱᱠᱟᱛᱮ ᱪᱟᱞᱟᱜ ᱠᱟᱱ ᱛᱟᱦᱮᱸᱫ ᱟᱨ ᱟᱡᱟᱜ ᱛᱤᱨᱮ ᱢᱤᱫ ᱦᱩᱰᱤᱧ ᱥᱟᱺᱦᱤᱡ ᱡᱷᱚᱞᱟ ᱛᱟᱦᱮᱸ ᱠᱟᱱ ᱛᱟᱭᱟ᱾ ᱮᱱᱠᱷᱟᱱ ᱪᱮᱬᱮ ᱫᱚ ᱩᱱᱤ ᱪᱟᱹᱥᱤ ᱦᱚᱦᱚ ᱛᱤᱸᱜᱩ ᱠᱮᱫᱮᱭᱟ ᱟᱨ ᱮ ᱠᱩᱞᱤ ᱠᱮᱫᱮᱭᱟ, "ᱟᱢᱟᱜ ᱛᱤᱨᱮ ᱪᱮᱫ ᱢᱮᱱᱟᱜᱼᱟ ᱟᱨ ᱚᱠᱟᱛᱮᱢ ᱪᱟᱞᱟᱜ ᱠᱟᱱᱟ?" ᱮᱱᱠᱷᱟᱱ ᱪᱟᱹᱥᱤ ᱫᱚᱭ ᱢᱮᱱ ᱠᱮᱫᱟ, "ᱱᱚᱣᱟ ᱡᱷᱚᱞᱟ ᱨᱮ ᱠᱟᱹᱴᱤᱡ ᱠᱟᱹᱴᱤᱡ ᱛᱤᱡᱩ ᱢᱮᱱᱟᱜ ᱠᱚᱣᱟ, ᱱᱩᱠᱩ ᱛᱤᱡᱩ ᱟᱹᱠᱷᱨᱤᱧ ᱠᱟᱛᱮ ᱤᱧ ᱤᱞ ᱤᱧ ᱠᱤᱨᱤᱧᱟ᱾" ᱩᱱᱤ ᱪᱮᱬᱮ ᱫᱚ ᱟᱸᱡᱚᱢ ᱠᱟᱛᱮ ᱢᱮᱱ ᱠᱮᱫᱟ, "ᱢᱤᱫᱴᱟᱝ ᱞᱟᱝ ᱠᱟᱹᱢᱤᱭᱟ, ᱟᱢ ᱩᱱᱠᱩ ᱛᱤᱡᱩ ᱤᱧ ᱤᱢᱟᱹᱧ ᱢᱮ, ᱚᱱᱟ ᱵᱚᱫᱚᱞ ᱛᱮ ᱤᱧ ᱤᱞ ᱤᱧ ᱮᱢᱟᱢᱟ, ᱮᱱᱠᱷᱟᱱ ᱤᱧ ᱦᱚᱸ ᱡᱚᱢᱟᱜ ᱵᱟᱝ ᱯᱟᱸᱡᱟ ᱦᱩᱭᱩᱜ ᱛᱤᱧᱟ᱾" ᱩᱱᱤ ᱪᱮᱬᱮ ᱟᱹᱰᱤ ᱥᱚᱨᱴᱠᱟᱴ ᱴᱨᱤᱠ ᱮ ᱞᱟᱜᱟᱣ ᱠᱮᱫᱟ᱾ ᱪᱟᱹᱥᱤ ᱦᱚᱸᱭ ᱢᱮᱱ ᱠᱮᱫᱟ, "ᱴᱷᱤᱠ ᱜᱮᱭᱟ᱾" ᱮᱱᱠᱷᱟᱱ ᱪᱟᱹᱥᱤ ᱫᱚ ᱩᱱᱠᱩ ᱛᱤᱡᱩ ᱪᱮᱬᱮ ᱮᱢᱟᱫᱮᱭᱟ ᱟᱨ ᱪᱮᱬᱮ ᱦᱚᱸ ᱚᱱᱟ ᱵᱚᱫᱚᱞ ᱛᱮ ᱢᱤᱫᱴᱟᱝ ᱤᱞ ᱮ ᱮᱢᱟᱫᱮᱭᱟ᱾ ᱱᱚᱝᱠᱟ ᱱᱚᱝᱠᱟ ᱠᱟᱛᱮ ᱠᱤᱪᱷᱩᱠ ᱫᱤᱱ ᱦᱩᱭᱱᱟ ᱟᱨ ᱚᱱᱠᱟᱱ ᱫᱤᱱ ᱥᱮᱴᱮᱨᱮᱱᱟ, ᱩᱱᱤ ᱪᱮᱬᱮ ᱴᱷᱮᱱ ᱢᱤᱫᱴᱟᱝ ᱦᱚᱸ ᱤᱞ ᱵᱟᱝ ᱥᱟᱨᱮᱡ ᱞᱮᱱᱟ᱾ ᱚᱱᱟᱛᱮ ᱩᱱᱤ ᱪᱟᱹᱥᱤ ᱛᱤᱡᱩ ᱵᱟᱭ ᱮᱢᱟᱫᱮᱭᱟ ᱟᱨ ᱩᱱᱤ ᱪᱮᱬᱮ ᱴᱷᱮᱱ ᱢᱤᱫᱴᱟᱝ ᱦᱚᱸ ᱤᱞ ᱵᱟᱝ ᱠᱷᱟᱹᱛᱤᱨ ᱛᱮ ᱡᱚᱢᱟᱜ ᱯᱟᱸᱡᱟ ᱦᱚᱸ ᱵᱟᱭ ᱪᱟᱞᱟᱣ ᱫᱟᱲᱮᱭᱟᱜ ᱠᱟᱱ ᱛᱟᱦᱮᱸᱫ ᱟᱨ ᱨᱮᱸᱜᱮᱡ ᱛᱮᱜᱮᱭ ᱜᱚᱡ ᱮᱱᱟ᱾ Now the moral of the story, ᱛᱟᱭᱚᱢ ᱢᱟᱲᱟᱝ ᱩᱭᱦᱟᱹᱨ ᱠᱟᱛᱮ ᱜᱮ ᱡᱟᱦᱟᱱᱟᱜ ᱠᱟᱹᱢᱤ ᱨᱮ ᱯᱟᱹᱲᱤ ᱵᱚᱱ ᱞᱟᱦᱟᱭ ᱢᱟ᱾ So be careful about that.